ᱫᱟᱠᱟ ᱡᱚᱢ ᱠᱚᱢᱟ ᱫᱩᱲᱩᱵ ᱦᱩᱭᱮᱱ, ᱟᱨ ᱱᱚᱜᱼᱚ ᱱᱚᱝᱠᱟ ᱛᱮᱦᱮᱧ ᱫᱚ ᱦᱟᱸᱜ ᱟᱹᱰᱤ ᱟᱭᱢᱟ ᱰᱷᱮᱨ ᱵᱷᱮᱨᱟᱭᱴᱤ ᱜᱮ᱾ ᱟᱨ ᱱᱚᱛᱮ ᱫᱚ ᱦᱟᱸᱜ ᱟᱹᱞᱩ ᱟᱨ ᱥᱚᱭᱟᱵᱤᱱ ᱠᱟᱱᱟ, ᱟᱨ ᱱᱤᱭᱟᱹ ᱫᱚ ᱦᱟᱸᱜ ᱢᱩᱱᱜᱟᱹ ᱟᱲᱟᱜ ᱨᱟᱥᱮ ᱟᱨ ᱫᱟᱹᱞ ᱢᱮᱥᱟᱞ ᱛᱮ, ᱟᱨ ᱱᱚᱣᱟ ᱫᱚ ᱢᱩᱱᱜᱟᱹ ᱟᱲᱟᱜ ᱵᱷᱟᱡᱟ ᱛᱮ, ᱟᱨ ᱱᱤᱭᱟᱹ ᱫᱚ ᱦᱟᱸᱜ ᱢᱩᱞᱟᱹ ᱵᱷᱟᱡᱟ᱾ ᱟᱨ ᱱᱚᱜᱼᱚ ᱱᱚᱝᱠᱟᱛᱮ ᱟᱭᱢᱟ ᱰᱷᱮᱨ ᱱᱤᱛᱚᱜ ᱩᱛᱩ ᱠᱚᱢᱟ ᱛᱮᱦᱮᱧ ᱢᱟ ᱦᱮᱱᱟᱜ, ᱟᱨ ᱱᱤᱭᱟᱹ ᱜᱮ ᱱᱤᱛᱚᱜ ᱡᱚᱢ ᱦᱩᱭᱩᱜᱼᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱦᱚᱸ ᱚᱱᱠᱟ ᱜᱮ ᱡᱟᱹᱯᱤᱫ ᱵᱮᱨᱮᱫ ᱛᱟᱭᱚᱢ ᱱᱤᱛᱚᱜ ᱢᱟ ᱥᱮᱛᱟᱜ ᱵᱷᱳᱨ ᱨᱮᱜᱮ ᱠᱷᱮᱛ ᱞᱟᱹᱜᱤᱫ ᱛᱮ ᱦᱮᱡ ᱦᱩᱭᱱᱟ᱾ ᱟᱨ ᱨᱩᱣᱟᱹ ᱦᱟᱹᱥᱩ ᱠᱚᱢᱟ ᱚᱱᱮ ᱚᱱᱠᱟ ᱛᱮᱦᱮᱧ ᱠᱷᱚᱱ ᱢᱟ ᱯᱩᱨᱟᱹ ᱢᱚᱡᱽ ᱛᱮᱜᱮ ᱯᱷᱟᱨᱱᱟᱣ ᱜᱤᱧ ᱵᱩᱡᱷᱟᱹᱣᱮᱫ ᱠᱟᱱᱟ᱾ ᱟᱫᱚ ᱚᱱᱟ ᱤᱭᱟᱹᱛᱮ ᱠᱷᱮᱛ ᱠᱚ ᱧᱮᱞ ᱵᱟᱠᱷᱨᱟ ᱛᱮ ᱦᱮᱡ ᱦᱩᱭᱱᱟ᱾ ᱟᱨ ᱦᱚᱞᱟ ᱦᱟᱸᱜ ᱟᱹᱰᱤ ᱞᱟᱹᱴᱩᱭ ᱫᱟᱜ ᱟᱫ ᱞᱮᱭᱟ᱾ ᱟᱨ ᱟᱫᱚ ᱚᱱᱟ ᱫᱟᱜ ᱛᱟᱭᱚᱢ ᱢᱟᱛᱮ ᱪᱟᱥᱟ ᱠᱟᱹᱢᱤ ᱨᱮᱱᱟᱜ ᱟᱨᱦᱚᱸ ᱩᱢᱤᱫ ᱢᱟ ᱟᱨᱦᱚᱸ ᱡᱟᱜᱟᱣ ᱮᱱᱟ᱾ ᱟᱨ ᱟᱞᱮ ᱞᱮ ᱡᱤᱨᱟᱹᱣ ᱵᱟᱲᱟᱣ ᱟᱠᱟᱱ ᱛᱟᱦᱮᱸ ᱠᱟᱱᱟ ᱵᱚᱞᱮ ᱫᱟᱜ ᱵᱟᱝ ᱤᱭᱟᱹᱛᱮ᱾ ᱟᱨ ᱦᱚᱞᱟ ᱦᱟᱸᱜ ᱟᱹᱰᱤ ᱞᱟᱹᱴᱩ ᱫᱟᱜ ᱠᱮᱫᱟ, ᱟᱫᱚ ᱚᱱᱟ ᱤᱭᱟᱹᱛᱮ ᱠᱩᱥᱤ ᱢᱟ ᱵᱩᱡᱷᱟᱹᱜ ᱠᱟᱱ ᱜᱮ᱾ ᱟᱫᱚ ᱚᱱᱟ ᱠᱚ ᱠᱷᱮᱛ ᱠᱚ ᱧᱮᱞ ᱵᱟᱠᱷᱨᱟ ᱛᱮ ᱱᱤᱛᱚᱜ ᱢᱟ ᱠᱷᱮᱛ ᱥᱮᱫ ᱜᱮ ᱦᱮᱡ ᱦᱩᱭᱱᱟ᱾ ᱟᱨ ᱚᱱᱟ ᱠᱚᱦᱚᱸ ᱟᱯᱮ ᱠᱤᱪᱷᱩ ᱱᱤᱛᱚᱜ ᱤᱧ ᱩᱫᱩᱜ ᱯᱮᱭᱟ᱾ ᱟᱨ ᱛᱮᱦᱮᱧ ᱫᱚ ᱦᱟᱸᱜ ᱵᱟᱨᱭᱟ ᱠᱷᱮᱛ ᱞᱚᱥᱚᱫ ᱦᱩᱭᱩᱜᱼᱟ᱾ ᱟᱨ ᱱᱚᱛᱮ ᱫᱚ ᱦᱟᱸᱜ ᱧᱮᱞ ᱫᱟᱲᱮᱭᱟᱜ ᱠᱟᱱᱟ ᱯᱮ ᱠᱤᱪᱷᱩ ᱱᱚᱝᱠᱟ ᱞᱮᱠᱟ ᱫᱟᱜ ᱠᱚ ᱟᱹᱛᱩᱜ ᱠᱟᱱᱟ᱾ ᱟᱨ ᱦᱟᱱᱛᱮ ᱦᱚᱸᱯᱮ ᱧᱮᱞ ᱫᱟᱲᱮᱭᱟᱜ ᱠᱟᱱᱟ᱾ ᱟᱫᱚ ᱯᱩᱨᱟᱹ ᱱᱚᱣᱟ ᱵᱟᱹᱭᱦᱟᱹᱲ ᱠᱚᱢᱟ ᱯᱮᱨᱮᱡ ᱪᱟᱵᱟᱭᱮᱱᱟ᱾ ᱟᱨ ᱞᱟᱹᱴᱩ ᱫᱟᱜ ᱯᱟᱲᱟᱣ ᱤᱭᱟᱹᱛᱮ ᱢᱟᱱᱮ ᱯᱩᱨᱟᱹ ᱜᱮ ᱠᱷᱮᱛ ᱠᱚᱫᱚ ᱯᱮᱨᱮᱡ ᱵᱟᱲᱟᱭᱮᱱᱟ᱾ ᱟᱨ ᱱᱚᱜᱼᱚ ᱱᱚᱝᱠᱟ ᱛᱚᱵᱮ ᱱᱤᱛᱚᱜ ᱢᱟ ᱨᱟᱹᱥᱠᱟᱹ ᱢᱟ ᱵᱩᱡᱷᱟᱹᱣᱮᱱ ᱜᱮ᱾ ᱟᱫᱚ ᱱᱚᱜᱼᱚ ᱱᱚᱝᱠᱟᱛᱮ ᱟᱵᱚ ᱛᱮ ᱪᱟᱥᱟ ᱠᱟᱹᱢᱤ ᱦᱚᱲ ᱢᱟ ᱢᱚᱱᱥᱩᱱ ᱨᱮᱜᱮ ᱵᱚᱱ ᱰᱤᱯᱮᱱᱰ ᱮᱫᱟ, ᱟᱨ ᱫᱟᱜ ᱟᱵᱚᱱ ᱠᱷᱟᱱ ᱜᱮ ᱢᱟ ᱡᱚᱛᱚ ᱠᱟᱹᱢᱤ ᱠᱚᱫᱚ ᱵᱚᱱ ᱞᱟᱦᱟᱭ ᱛᱟᱵᱚᱱᱟ᱾ ᱟᱫᱚ ᱱᱚᱜᱼᱚ ᱱᱚᱝᱠᱟ ᱥᱚᱢᱚᱭ ᱨᱮ ᱱᱤᱛᱚᱜ ᱦᱟᱸᱜ ᱫᱟᱜ ᱟᱵᱚᱱᱟ᱾ ᱟᱫᱚ ᱴᱷᱤᱠ ᱜᱮᱭᱟ, ᱱᱤᱛᱚᱜ ᱢᱟ ᱥᱮᱱ ᱦᱩᱭᱩᱜ ᱠᱟᱱ, ᱟᱨ ᱱᱚᱛᱮ ᱢᱟ ᱦᱟᱸᱜ ᱠᱩᱰᱤ ᱠᱚ ᱟᱹᱜᱩ ᱦᱩᱭ ᱠᱟᱱᱟ, ᱟᱨ ᱱᱚᱜᱼᱚ ᱱᱚᱝᱠᱟ ᱟᱬᱜᱚᱢ ᱠᱚ ᱤᱫᱤ ᱦᱩᱭᱩᱜ ᱠᱟᱱᱟ᱾ ᱟᱫᱚ ᱪᱮᱫ ᱵᱚᱱ ᱢᱮᱱᱟ ᱮᱱᱛᱮᱫ, ᱱᱤᱛᱚᱜ ᱢᱟ ᱮᱱᱛᱮᱫ ᱤᱭᱟᱹ ᱫᱟᱹᱛᱟᱹᱱᱤ ᱵᱟᱲᱟ ᱠᱚᱢᱟ ᱵᱟᱝ ᱦᱩᱭ ᱠᱟᱱ, ᱡᱟᱹᱯᱤᱫ ᱵᱮᱨᱮᱫ ᱛᱚᱨᱟ ᱜᱮ ᱢᱟ ᱦᱮᱡ ᱦᱩᱭᱱᱟ ᱠᱷᱮᱛ ᱥᱮᱫ᱾ ᱟᱨ ᱫᱮᱞᱟ, ᱵᱷᱤᱰᱤᱭᱳ ᱠᱚ ᱤᱱᱴᱟᱨᱮᱥᱴᱤᱝ ᱜᱮ ᱛᱟᱦᱮᱱᱟ ᱛᱮᱦᱮᱧᱟᱜ ᱦᱚᱸ, ᱟᱨ ᱟᱯᱮ ᱠᱚᱱᱴᱤᱱᱤᱭᱩ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱱᱚᱝᱠᱟ ᱞᱮᱠᱟ ᱛᱚᱵᱮ ᱠᱤᱪᱷᱩ ᱯᱮ ᱧᱮᱞ ᱫᱟᱲᱮᱭᱟᱜ ᱠᱟᱱᱟ, ᱯᱩᱨᱟᱹ ᱫᱟᱜ ᱫᱚ ᱱᱤᱛ ᱦᱚᱸ ᱯᱷᱮᱰᱚᱜ ᱠᱟᱱ ᱜᱮᱭᱟ᱾ ᱟᱨ ᱦᱚᱞᱟᱱᱟᱜ ᱛᱮ ᱟᱹᱭᱩᱵ ᱦᱟᱹᱵᱤᱡ ᱮ ᱫᱟᱜ ᱟᱠᱟᱫᱟ᱾ ᱟᱫᱚ ᱦᱟᱱᱟ ᱦᱟᱱᱛᱮ ᱦᱚᱸᱯᱮ ᱧᱮᱞ ᱫᱟᱲᱮᱭᱟᱜ ᱠᱟᱱᱟ, ᱯᱩᱨᱟᱹ ᱠᱷᱮᱛ ᱠᱚᱫᱚ ᱩᱱᱩᱢ ᱩᱛᱟᱹᱨ ᱠᱟᱱᱟ᱾ ᱟᱫᱚ ᱱᱚᱜᱼᱚ ᱱᱚᱝᱠᱟ ᱮᱱᱛᱮᱫ ᱱᱚᱣᱟ ᱵᱟᱹᱭᱦᱟᱹᱲ ᱠᱷᱮᱛ ᱠᱚᱢᱟ ᱮᱱᱛᱮᱫ ᱱᱤᱛᱚᱜ ᱢᱟ ᱩᱱᱩᱢ ᱪᱟᱵᱟᱣ ᱟᱠᱟᱱ, ᱟᱨ ᱱᱚᱣᱟ ᱱᱟᱠᱷᱟ ᱦᱚᱸ ᱛᱤᱱᱟᱹᱜ ᱜᱟᱱ ᱠᱷᱮᱛ ᱦᱮᱱᱟᱜᱼᱟ ᱦᱟᱱᱟ ᱦᱟᱱᱛᱮ ᱞᱟᱦᱟ ᱥᱮᱫ, ᱚᱱᱟ ᱠᱚᱦᱚᱸ ᱩᱱᱩᱢ ᱠᱟᱱᱟ᱾ ᱟᱫᱚ ᱫᱟᱜ ᱠᱷᱟᱡ ᱢᱟ ᱮᱱᱛᱮᱫ ᱡᱟᱦᱟᱸ ᱠᱚᱢᱟ ᱠᱷᱮᱛ ᱚᱱᱟ ᱱᱚᱣᱟ ᱡᱟᱦᱟᱸᱴᱟᱜ ᱫᱟᱜ ᱟᱹᱛᱩ ᱦᱤᱡᱩᱜ ᱠᱟᱱᱟ, ᱟᱫᱚ ᱱᱚᱣᱟ ᱫᱟᱜ ᱥᱩᱨ ᱠᱚᱨᱮ ᱡᱟᱦᱟᱸ ᱠᱚ ᱠᱷᱮᱛ ᱦᱮᱱᱟᱜᱼᱟ, ᱟᱫᱚ ᱚᱱᱟ ᱠᱚ ᱠᱷᱮᱛ ᱢᱟ ᱩᱱᱩᱢᱮᱱ᱾ ᱟᱫᱚ ᱪᱮᱫ ᱵᱚᱱ ᱢᱮᱱᱟ ᱮᱱᱛᱮᱫ, ᱟᱨ ᱡᱟᱦᱟᱸ ᱠᱚᱣᱟᱜ ᱠᱷᱮᱛ ᱦᱮᱱᱟᱜᱼᱟ ᱵᱚᱞᱮ ᱱᱚᱣᱟ ᱟᱹᱛᱩ ᱫᱟᱜ ᱥᱟᱢᱱᱮ ᱠᱚᱨᱮ, ᱟᱫᱚ ᱚᱱᱟ ᱠᱷᱮᱛ ᱩᱱᱩᱢᱮᱱ ᱠᱷᱟᱱ ᱮᱱᱛᱮᱫ ᱚᱱᱟ ᱢᱟ ᱫᱩᱠ ᱜᱮ ᱮᱱᱛᱮᱫ᱾ ᱟᱨ ᱡᱟᱦᱟᱸ ᱠᱚ ᱜᱷᱩᱴᱩ ᱧᱚᱜ ᱨᱮ ᱦᱮᱱᱟᱜᱼᱟ, ᱟᱫᱚ ᱚᱱᱟ ᱠᱚᱫᱚ ᱴᱷᱤᱠ ᱜᱮᱭᱟ, ᱵᱚᱞᱮ ᱪᱟᱥ ᱪᱟᱞᱟᱜ ᱠᱟᱱᱟ ᱢᱚᱡᱽ ᱜᱮ᱾ ᱟᱫᱚ ᱪᱮᱫ ᱵᱚᱱ ᱢᱮᱱᱟ, ᱮᱱᱛᱮᱫ ᱫᱟᱜ ᱞᱮᱠᱷᱟᱡ ᱢᱟ ᱮᱱᱛᱮᱫ ᱵᱮᱱᱤᱯᱷᱤᱴ ᱢᱟ ᱦᱮᱱᱟᱜ ᱜᱮᱭᱟ, ᱟᱨᱦᱚᱸ ᱱᱚᱜᱼᱚ ᱱᱚᱝᱠᱟ ᱱᱩᱠᱥᱟᱱ ᱦᱚᱸ ᱦᱮᱱᱟᱜ ᱜᱮᱭᱟ᱾ ᱟᱫᱚ ᱪᱮᱫ ᱵᱚᱱ ᱢᱮᱱᱟ, ᱟᱨ ᱱᱤᱭᱟᱹ ᱟᱹᱛᱩ ᱫᱟᱜ ᱧᱮᱞ ᱵᱟᱠᱷᱨᱟ ᱦᱮᱡ ᱦᱩᱭᱱᱟ᱾ ᱟᱫᱚ ᱦᱟᱱᱮ ᱦᱟᱱᱛᱮ ᱦᱟᱸᱜ ᱠᱤᱪᱷᱩ ᱱᱤᱛᱚᱜ ᱵᱚᱱ ᱥᱮᱱᱚᱜᱼᱟ᱾ ᱟᱫᱚ ᱫᱮᱞᱟ ᱚᱱᱛᱮ ᱧᱚᱜ ᱵᱚᱱ ᱥᱮᱱ ᱞᱮᱱ ᱛᱟᱵᱚᱱ ᱜᱮ᱾ ᱟᱨ ᱟᱹᱰᱤ ᱦᱟᱫ ᱦᱟᱫ ᱦᱟᱸᱜ ᱱᱤᱛᱚᱜ ᱟᱹᱛᱩ ᱦᱤᱡᱩᱜ ᱠᱟᱱᱟ ᱫᱟᱜ ᱫᱚ᱾ ᱟᱨ ᱱᱚᱜᱼᱚ ᱱᱚᱝᱠᱟ ᱦᱟᱱᱛᱮ ᱠᱷᱚᱱ ᱜᱮ ᱦᱟᱸᱜ ᱟᱹᱛᱩ ᱯᱷᱮᱰᱚᱜ ᱠᱟᱱᱟ ᱟᱹᱰᱤ ᱡᱳᱨ ᱜᱮ᱾ ᱱᱚᱣᱟ ᱞᱟᱭᱤᱱ ᱫᱚ ᱜᱟᱭᱤᱥ ᱯᱮ ᱧᱮᱞ ᱫᱟᱲᱮᱭᱟᱜ ᱠᱟᱱᱟ, ᱯᱩᱨᱟᱹ ᱜᱮ ᱩᱱᱩᱢ ᱩᱛᱟᱹᱨ ᱠᱟᱱᱟ᱾ ᱟᱨ ᱠᱤᱪᱷᱩ ᱦᱩᱲᱩ ᱠᱚᱫᱚ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱦᱮᱱᱟᱜᱼᱟ᱾ ᱟᱨ ᱦᱟᱱᱛᱮ ᱦᱟᱹᱵᱤᱡ ᱮᱠᱫᱚᱢ ᱯᱩᱨᱟᱹ ᱜᱮ ᱩᱱᱩᱢ ᱦᱩᱭ ᱠᱟᱱᱟ᱾ ᱟᱫᱚ ᱱᱚᱣᱟᱴᱟᱜ ᱞᱟᱭᱤᱱ ᱛᱮ ᱦᱟᱸᱜ ᱫᱟᱜ ᱟᱹᱛᱩ ᱦᱤᱡᱩᱜ ᱠᱟᱱᱟ ᱦᱟᱱᱛᱮ ᱠᱷᱚᱱ᱾ ᱟᱫᱚ ᱱᱤᱭᱟᱹ ᱜᱮ ᱦᱟᱸᱜ ᱦᱟᱱᱛᱮ ᱦᱟᱹᱵᱤᱡ ᱱᱤᱛᱚᱜ ᱥᱮᱱᱚᱜ ᱦᱩᱭᱩᱜᱼᱟ᱾ ᱟᱨ ᱛᱚᱵᱮ ᱠᱷᱮᱛ ᱠᱚᱢᱟ ᱧᱮᱞ ᱦᱩᱭᱮᱱ, ᱟᱨ ᱱᱤᱛᱚᱜ ᱢᱟ ᱦᱟᱸᱜ ᱦᱟᱸᱰᱮ ᱡᱟᱦᱟᱸ ᱴᱷᱮᱡ ᱥᱤ ᱪᱟᱞᱟᱜ ᱠᱟᱱᱟ, ᱚᱸᱰᱮ ᱱᱤᱛᱚᱜ ᱥᱮᱱ ᱦᱩᱭᱩᱜᱼᱟ᱾ ᱵᱟᱵᱟ ᱱᱟᱦᱟᱜ ᱥᱤᱭᱮᱫᱟ᱾ ᱟᱨ ᱦᱚᱞᱟᱭ ᱡᱟᱵᱚᱴ ᱦᱚᱴᱚ ᱟᱠᱟᱫ ᱛᱟᱦᱮᱱᱟ, ᱟᱫᱚ ᱛᱮᱦᱮᱧ ᱦᱟᱸᱜ ᱞᱚᱥᱚᱫ ᱦᱩᱭᱩᱜ ᱠᱟᱱᱟ᱾ ᱟᱫᱚ ᱟᱲᱮ ᱠᱚ ᱞᱟᱜ ᱵᱟᱹᱠᱤ ᱠᱟᱱᱟ, ᱟᱫᱚ ᱚᱱᱟ ᱠᱚ ᱦᱟᱸᱜ ᱧᱮᱞ ᱦᱩᱭᱩᱜᱼᱟ, ᱞᱟᱜ ᱦᱩᱭᱩᱜ ᱠᱟᱱᱟ ᱥᱮ ᱵᱟᱵᱟ ᱜᱮ ᱦᱟᱸᱜ ᱞᱟᱜᱟ᱾ ᱟᱫᱚ ᱚᱱᱛᱮ ᱜᱮ ᱱᱤᱛᱚᱜ ᱵᱚᱱ ᱥᱮᱱᱚᱜᱼᱟ᱾ ᱟᱨ ᱱᱚᱜᱼᱚ ᱱᱚᱝᱠᱟᱛᱮ ᱫᱟᱹᱛᱟᱹᱱᱤ ᱵᱟᱝ ᱦᱩᱭ ᱠᱟᱱᱛᱮ ᱢᱚᱪᱟ ᱠᱚᱦᱚᱸ ᱨᱚᱲ ᱨᱮ ᱛᱷᱚᱲᱟ ᱟᱠᱚᱴ ᱟᱠᱚᱴ ᱜᱮ ᱟᱹᱭᱠᱟᱹᱜ ᱠᱟᱱᱟ᱾ ᱟᱨ ᱛᱤᱱ ᱫᱷᱟᱹᱵᱤᱡ ᱛᱮ ᱚᱲᱟᱜ ᱥᱮᱫ ᱵᱟᱝ ᱨᱩᱣᱟᱹᱲ ᱦᱩᱭᱩᱜᱼᱟ, ᱩᱱ ᱫᱷᱟᱹᱵᱤᱡ ᱫᱚ ᱫᱟᱹᱛᱟᱹᱱᱤ ᱫᱚ ᱵᱟᱝ ᱦᱩᱭᱩᱜᱼᱟ᱾ ᱟᱨ ᱠᱤᱪᱷᱩ ᱱᱚᱜᱼᱚ ᱱᱚᱝᱠᱟ ᱦᱟᱱᱛᱮ ᱨᱮ ᱦᱟᱸᱜ ᱥᱤ ᱨᱮ ᱦᱮᱱᱟᱭᱟ ᱵᱟᱵᱟ ᱫᱚ᱾ ᱟᱫᱚ ᱩᱱᱤ ᱦᱚᱸ ᱠᱤᱪᱷᱩᱧ ᱩᱫᱩᱜ ᱧᱚᱜ ᱟᱯᱮ ᱠᱟᱱᱟ᱾ ᱟᱫᱚ ᱱᱚᱜᱼᱚ ᱱᱚᱝᱠᱟ ᱚᱸᱰᱮ ᱦᱟᱸᱜ ᱢᱤᱫᱴᱮᱡ ᱠᱷᱮᱛ ᱦᱟᱸᱜ ᱥᱤ ᱠᱩᱞᱟᱹᱣ ᱫᱟ, ᱟᱨ ᱯᱷᱤᱨ ᱱᱚᱣᱟ ᱱᱟᱠᱷᱟ ᱨᱮ ᱢᱤᱫᱴᱮᱡ ᱠᱷᱮᱛ ᱦᱮᱱᱟᱜᱼᱟ᱾ ᱟᱫᱚ ᱚᱱᱟ ᱠᱤᱱ ᱵᱟᱱᱟᱨ ᱠᱷᱮᱛ ᱦᱟᱸᱜ ᱛᱮᱦᱮᱧ ᱜᱮ ᱞᱚᱥᱚᱫ ᱩᱛᱟᱹᱨ ᱦᱩᱭᱩᱜᱼᱟ᱾ ᱟᱫᱚ ᱮᱱᱛᱮᱫ ᱱᱚᱛᱮ ᱨᱚᱦᱚᱭ ᱵᱟᱲᱟ ᱠᱮᱫᱟ ᱠᱚ, ᱟᱨ ᱱᱟᱦᱮᱞ ᱠᱚ ᱟᱹᱜᱩ ᱦᱚᱸ ᱛᱷᱚᱲᱟ ᱡᱷᱚᱸᱡᱷᱚᱴ ᱧᱚᱜ ᱜᱮᱭᱟ᱾ ᱟᱫᱚ ᱚᱱᱟ ᱤᱭᱟᱹᱛᱮ ᱢᱤᱫ ᱫᱷᱚᱢ ᱨᱮᱜᱮ ᱵᱟᱱᱟᱨ ᱜᱮ ᱞᱚᱥᱚᱫ ᱦᱩᱭᱩᱜᱼᱟ᱾ ᱟᱨ ᱱᱚᱜᱼᱚ ᱱᱚᱝᱠᱟ ᱦᱟᱸᱜ ᱮᱱᱛᱮᱫ ᱞᱟᱸᱜᱟ ᱢᱟ ᱞᱟᱸᱜᱟ ᱧᱚᱜ ᱜᱤᱧ ᱟᱹᱭᱠᱟᱹᱣ ᱮᱫᱟ, ᱟᱫᱚ ᱮᱱᱦᱚᱸ ᱞᱟᱦᱟ ᱠᱷᱚᱱ ᱫᱚ ᱵᱮᱥ ᱜᱤᱧ ᱟᱹᱭᱠᱟᱹᱣ ᱮᱫᱟ ᱱᱤᱛᱚᱜ ᱫᱚ᱾ ᱟᱨ ᱴᱷᱤᱠ ᱜᱮᱭᱟ, ᱫᱮᱞᱟ ᱚᱱᱛᱮ ᱜᱮᱵᱚᱱ ᱥᱮᱱ ᱞᱮᱱ ᱜᱮ᱾ ᱟᱨ ᱱᱚᱜᱼᱚ ᱱᱚᱝᱠᱟ ᱛᱚ ᱩᱱᱩᱢᱚᱜ ᱠᱟᱱ ᱠᱷᱟᱱ ᱢᱟ ᱮᱱᱛᱮᱫ ᱫᱩᱠ ᱜᱮ ᱵᱩᱡᱷᱟᱹᱜ ᱠᱟᱱᱟ᱾ ᱟᱫᱚ ᱱᱚᱣᱟ ᱠᱚ ᱠᱷᱮᱛ ᱢᱟ ᱮᱱᱛᱮᱫ ᱞᱟᱦᱟ ᱢᱟ ᱟᱹᱰᱤ ᱢᱚᱡᱽ ᱨᱚᱦᱚᱭ ᱛᱟᱦᱮᱸ ᱠᱟᱱ᱾ ᱟᱨ ᱪᱤᱠᱟᱹᱭᱟᱵᱚᱱ ᱮᱱᱛᱮᱫ, ᱱᱚᱝᱠᱟ ᱫᱟᱜ ᱮᱱᱠᱷᱟᱱ ᱱᱚᱣᱟ ᱠᱚᱫᱚ ᱫᱟᱜ ᱞᱟᱭᱤᱱ ᱨᱮ ᱯᱟᱲᱟᱣ ᱮᱱ ᱠᱷᱟᱱ ᱫᱚ ᱮᱱᱛᱮᱫ ᱩᱱᱩᱢ ᱮᱱᱟ᱾ ᱟᱫᱚ ᱴᱷᱤᱠ ᱜᱮᱭᱟ, ᱛᱚᱵᱮ ᱫᱮᱞᱟ ᱵᱚᱱ ᱥᱮᱱ ᱞᱮᱱ ᱜᱮ ᱦᱟᱸᱰᱮ ᱵᱟᱵᱟ ᱴᱷᱮᱱ᱾ Do you hear that? My sanity about to break. ᱫᱟᱠᱟ ᱡᱚᱢ ᱠᱚᱢᱟ ᱫᱩᱲᱩᱵ ᱦᱩᱭᱮᱱ, ᱟᱨ ᱱᱚᱜᱼᱚ ᱱᱚᱝᱠᱟ ᱛᱮᱦᱮᱧ ᱫᱚ ᱦᱟᱸᱜ ᱟᱹᱰᱤ ᱟᱭᱢᱟ ᱰᱷᱮᱨ ᱵᱷᱮᱨᱟᱭᱴᱤ ᱜᱮ᱾ ᱟᱨ ᱱᱚᱛᱮ ᱫᱚ ᱦᱟᱸᱜ ᱟᱹᱞᱩ ᱟᱨ ᱥᱚᱭᱟᱵᱤᱱ ᱠᱟᱱᱟ᱾ ᱟᱨ ᱱᱤᱭᱟᱹ ᱫᱚ ᱦᱟᱸᱜ ᱢᱩᱱᱜᱟᱹ ᱟᱲᱟᱜ ᱨᱟᱥᱮ ᱟᱨ ᱫᱟᱹᱞ ᱢᱮᱥᱟᱞ ᱛᱮ᱾ ᱟᱨ ᱱᱚᱣᱟ ᱫᱚ ᱢᱩᱱᱜᱟᱹ ᱟᱲᱟᱜ ᱵᱷᱟᱡᱟ ᱛᱮ᱾ ᱟᱨ ᱱᱤᱭᱟᱹ ᱫᱚ ᱦᱟᱸᱜ ᱢᱩᱞᱟᱹ ᱵᱷᱟᱡᱟ᱾ ᱟᱨ ᱱᱚᱜᱼᱚ ᱱᱚᱝᱠᱟᱛᱮ ᱟᱭᱢᱟ ᱰᱷᱮᱨ ᱱᱤᱛᱚᱜ ᱩᱛᱩ ᱠᱚᱢᱟ ᱛᱮᱦᱮᱧ ᱢᱟ ᱦᱮᱱᱟᱜ᱾ ᱟᱨ ᱱᱤᱭᱟᱹ ᱜᱮ ᱱᱤᱛᱚᱜ ᱡᱚᱢ ᱦᱩᱭᱩᱜᱼᱟ᱾ ᱟᱫᱚ ᱫᱮᱞᱟ ᱵᱚᱱ, ᱞᱟᱸᱜᱟ ᱦᱮᱡ ᱦᱩᱭᱱᱟ ᱠᱷᱮᱛ ᱥᱮᱫ ᱠᱷᱚᱡ ᱢᱟ᱾ ᱟᱨ ᱡᱚᱢ ᱞᱮᱜᱮ ᱵᱚᱱ᱾ ᱜᱟᱭᱤᱥ, ᱠᱤᱪᱷᱩ ᱫᱤᱱ ᱞᱟᱦᱟ ᱨᱮ ᱦᱟᱸᱜ ᱢᱤᱫᱴᱮᱡ ᱵᱞᱚᱜ ᱤᱧ ᱵᱮᱱᱟᱣ ᱞᱮᱫᱟ, ᱟᱨ ᱚᱱᱟ ᱵᱞᱚᱜ ᱫᱚ ᱦᱟᱸᱜ ᱵᱟᱹᱧ ᱠᱚᱢᱯᱞᱤᱴ ᱫᱟᱲᱮᱭᱟᱫᱟ᱾ ᱟᱨ ᱢᱮᱱ ᱫᱚ ᱠᱟᱱᱟ, ᱩᱱ ᱚᱠᱛᱮ ᱨᱮ ᱨᱩᱣᱟᱹ ᱧᱟᱢ ᱞᱤᱫᱤᱧᱟ, ᱟᱫᱚ ᱚᱱᱟ ᱤᱭᱟᱹᱛᱮ ᱦᱟᱸᱜ ᱠᱚᱢᱯᱞᱤᱴ ᱫᱚ ᱵᱟᱝ ᱦᱩᱭ ᱞᱮᱱᱟ᱾ ᱟᱨ ᱚᱱᱟ ᱵᱷᱤᱰᱤᱭᱳ ᱨᱮᱜᱮ ᱦᱟᱸᱜ ᱱᱤᱭᱟᱹ ᱯᱟᱨᱴ ᱫᱚ ᱡᱚᱲᱟᱣ ᱦᱮᱱᱟᱜᱼᱟ᱾ ᱟᱨ ᱢᱮᱱ ᱫᱚ ᱠᱟᱱᱟ ᱦᱟᱸᱜ, ᱱᱤᱛᱚᱜ ᱢᱟ ᱪᱟᱥ ᱠᱟᱹᱢᱤ ᱠᱚᱢᱟ ᱨᱟᱠᱟᱵ ᱦᱩᱭᱮᱱ, ᱟᱨ ᱟᱯᱮ ᱠᱚᱯᱮ ᱨᱟᱠᱟᱵ ᱠᱮᱫᱟ ᱥᱮ ᱵᱟᱝ, ᱚᱱᱟ ᱠᱚᱢᱮᱱᱴ ᱠᱟᱛᱮ ᱡᱟᱹᱨᱩᱲ ᱛᱮᱜᱮ ᱞᱟᱹᱭ ᱛᱟᱵᱚᱱ ᱯᱮ᱾ ᱟᱨ ᱟᱞᱮ ᱫᱚ ᱦᱟᱸᱜ 15 ᱛᱟᱹᱨᱤᱠᱷ ᱠᱷᱚᱱ ᱞᱟᱦᱟ ᱨᱮᱜᱮ ᱦᱟᱸᱜ ᱞᱮ ᱪᱟᱵᱟᱣ ᱠᱟᱫᱟ᱾ ᱟᱨ ᱛᱮᱦᱮᱧ ᱫᱚ ᱮᱭᱥᱮ ᱜᱮ ᱡᱤᱨᱟᱹᱣ ᱵᱟᱲᱟ ᱦᱩᱭ ᱠᱟᱱᱟ ᱚᱲᱟᱜ ᱠᱚᱨᱮ ᱜᱮ ᱱᱤᱛᱚᱜ ᱢᱟ ᱦᱟᱸᱜ᱾ ᱟᱨ ᱟᱹᱭᱩᱵ ᱢᱟ ᱱᱤᱛᱚᱜ ᱡᱤᱨᱟᱹᱣ ᱦᱩᱭᱮᱱ᱾ ᱟᱨ ᱱᱤᱛᱚᱜ ᱦᱚᱲᱢᱚ ᱨᱮ ᱞᱟᱸᱜᱟ ᱛᱷᱟᱠᱟᱣ ᱢᱟ ᱛᱟᱦᱮᱱ ᱜᱮ, ᱟᱨ ᱢᱤᱢᱤᱫ ᱚᱠᱛᱮ ᱨᱮ ᱟᱭᱢᱟ ᱚᱥᱩᱠ ᱠᱚᱫᱚ ᱦᱤᱡᱩᱜ ᱜᱮᱭᱟ᱾ ᱟᱫᱚ ᱚᱱᱟᱜᱮ, ᱟᱨ ᱞᱟᱦᱟ ᱡᱟᱦᱟᱸ ᱨᱩᱣᱟᱹᱜ ᱥᱚᱢᱚᱭ ᱢᱟᱱᱮ ᱫᱩᱢᱠᱟ ᱠᱷᱚᱱ ᱢᱟ ᱦᱮᱡ ᱦᱩᱭ ᱠᱟᱱ, ᱟᱫᱚ ᱚᱱᱟ ᱛᱟᱭᱚᱢ ᱢᱟ ᱫᱩᱢᱠᱟ ᱢᱟ ᱟᱹᱣᱨᱤ ᱥᱮᱱ ᱦᱩᱭᱩᱜ᱾ ᱟᱫᱚ ᱚᱱᱛᱮ ᱦᱚᱸᱵᱚᱱ ᱥᱮᱱᱚᱜᱼᱟ ᱦᱟᱸᱜ, ᱟᱨ ᱚᱱᱟ ᱫᱚ ᱦᱟᱸᱜ ᱠᱤᱪᱷᱩ ᱫᱤᱱ ᱵᱟᱫᱽ ᱨᱮᱜᱮ ᱫᱩᱢᱠᱟ ᱵᱟᱠᱷᱨᱟ ᱯᱷᱤᱨ ᱥᱮ ᱥᱮᱱᱚᱜ ᱦᱩᱭᱩᱜᱼᱟ᱾ ᱟᱨ ᱥᱟᱢᱟᱱ ᱠᱚᱢᱟ ᱚᱸᱰᱮ ᱤᱫᱤ ᱴᱷᱤᱠ ᱦᱩᱭ ᱠᱟᱱᱟ, ᱟᱨ ᱚᱱᱟ ᱨᱮᱱᱟᱜ ᱢᱟ ᱵᱮᱥᱤ ᱡᱷᱚᱱᱡᱷᱚᱴ ᱢᱟ ᱵᱟᱹᱱᱩᱜ᱾ ᱟᱫᱚ ᱚᱸᱰᱮ ᱦᱚᱸᱵᱚᱱ ᱥᱮᱱᱚᱜᱼᱟ, ᱟᱨ ᱚᱸᱰᱮ ᱮᱰᱡᱟᱥᱴᱚᱜ ᱦᱩᱭᱩᱜ ᱛᱟᱵᱚᱱᱟ᱾ ᱟᱫᱚ ᱤᱱᱟᱹ ᱠᱚᱦᱚᱸ ᱟᱨ ᱠᱤᱪᱷᱩ ᱟᱯᱮ ᱱᱚᱣᱟ ᱵᱷᱤᱰᱤᱭᱳ ᱨᱮᱜᱮᱧ ᱞᱟᱹᱭ ᱟᱯᱮ ᱠᱟᱱᱟ᱾ ᱟᱫᱚ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱨᱮᱫᱚ ᱦᱟᱸᱜ ᱵᱮᱥᱤ ᱠᱤᱪᱷᱩ ᱵᱟᱹᱧ ᱞᱚᱢᱵᱟᱭ ᱛᱟᱵᱚᱱᱟ, ᱟᱨ ᱚᱱᱟ ᱯᱮᱱᱰᱤᱝ ᱵᱷᱤᱰᱤᱭᱳ ᱜᱮ ᱦᱟᱸᱜ ᱱᱚᱣᱟ ᱫᱚ ᱟᱯᱞᱳᱰ, ᱚᱱᱟ ᱜᱮ ᱦᱟᱸᱜ ᱱᱚᱣᱟ ᱨᱮᱫᱚ ᱟᱯᱞᱳᱰ ᱦᱩᱭᱩᱜ ᱠᱟᱱᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱱ ᱛᱟᱵᱚᱱᱟ, ᱟᱨ ᱧᱟᱯᱟᱢ ᱵᱚᱱ ᱚᱱᱠᱟ ᱜᱮ ᱟᱨᱦᱚᱸ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾